ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢᱮᱫ ᱯᱮ ᱟᱨ ᱢᱤᱫᱴᱟᱝ ᱱᱟᱣᱟ ᱢᱚᱴᱳ ᱵᱞᱚᱜ ᱨᱮ᱾ ᱟᱨ ᱛᱮᱦᱮᱧ ᱫᱚ ᱱᱟᱦᱟᱜ ᱵᱚᱱ ᱡᱟᱣ ᱞᱮᱠᱟ ᱜᱮᱵᱚᱱ ᱥᱚᱦᱚᱨ ᱥᱮᱴᱮᱨ ᱟᱠᱟᱱᱟ ᱛᱮᱦᱮᱧ ᱫᱚ ᱡᱚᱡᱚᱜᱚᱰᱟ ᱟᱹᱛᱩ ᱛᱮ᱾ ᱟᱨ ᱡᱚᱡᱚᱜᱚᱰᱟ ᱟᱹᱛᱩ ᱨᱮᱫᱚ ᱱᱟᱦᱟᱜ ᱯᱮᱭᱟ ᱴᱚᱞᱟ ᱢᱮᱱᱟᱜᱼᱟ᱾ ᱯᱨᱚᱛᱷᱚᱢ ᱨᱮᱫᱚ ᱱᱟᱦᱟᱜ ᱥᱮᱜᱟ ᱴᱚᱞᱟ ᱢᱮᱱᱟᱜᱼᱟ, ᱤᱱᱟᱹ ᱯᱚᱨᱮ ᱫᱚ ᱥᱠᱩᱞ ᱴᱚᱞᱟ, ᱟᱨ ᱵᱟᱝ ᱠᱚ ᱢᱮᱱᱮᱫᱼᱟ ᱜᱟᱸᱰᱮ ᱴᱚᱞᱟ᱾ ᱵᱟᱨᱭᱟ ᱡᱤᱱᱤᱥ ᱠᱚ ᱢᱮᱱᱟ, ᱜᱟᱸᱰᱮ ᱴᱚᱞᱟ ᱦᱚᱸᱠᱚ ᱢᱮᱱᱟ ᱟᱨ ᱥᱠᱩᱞ ᱴᱚᱞᱟ ᱦᱚᱸᱠᱚ ᱢᱮᱱ ᱜᱮᱭᱟ᱾ ᱟᱨ ᱢᱤᱫᱴᱟᱝ ᱫᱚ ᱱᱟᱦᱟᱜ ᱢᱮᱱᱟᱜᱼᱟ ᱢᱟᱨᱟᱝ ᱴᱚᱞᱟ᱾ ᱛᱚ ᱱᱚᱣᱟ ᱯᱮᱭᱟ ᱴᱚᱞᱟ ᱨᱮᱜᱮ ᱱᱟᱦᱟᱜ ᱵᱚᱱ ᱫᱟᱬᱟᱱᱟ᱾ ᱟᱨ ᱱᱚᱰᱮᱱᱟᱜ ᱟᱹᱛᱩ ᱫᱚ ᱱᱟᱦᱟᱜ ᱚᱱᱠᱟ ᱫᱚ ᱨᱮᱵᱷᱤᱱᱤᱭᱩ ᱵᱟᱭ ᱨᱮᱵᱷᱤᱱᱤᱭᱩ ᱠᱟᱱᱟ ᱛᱟᱠᱚ, ᱢᱟᱱᱮ ᱛᱟᱨᱟᱱᱟ ᱡᱚᱡᱚᱜᱚᱰᱟ ᱚᱱᱠᱟ ᱠᱚ ᱚᱞᱮᱜᱼᱟ, ᱨᱮᱵᱷᱤᱱᱤᱭᱩ ᱱᱟᱦᱟᱜ ᱵᱟᱭ ᱨᱮᱵᱷᱤᱱᱤᱭᱩ ᱠᱟᱱᱟ᱾ ᱟᱨ ᱵᱷᱤᱛᱤᱨ ᱥᱮᱫ ᱜᱮ ᱱᱟᱦᱟᱜ ᱧᱮᱞ ᱟᱵᱚ ᱪᱮᱫ ᱠᱚ ᱟᱨ ᱯᱨᱚᱵᱞᱮᱢ ᱢᱮᱱᱟᱜᱼᱟ, ᱫᱟᱜ ᱴᱟᱝᱠᱤ ᱠᱚᱨᱮᱱᱟᱜ ᱯᱷᱮᱥᱤᱞᱤᱴᱤ ᱢᱮᱱᱟᱜᱼᱟ ᱪᱮ ᱵᱟᱹᱱᱩᱜ ᱟᱹᱱᱤᱡ, ᱚᱱᱟ ᱫᱚ ᱱᱟᱦᱟᱜ ᱪᱟᱞᱟᱣ ᱠᱟᱛᱮᱫ ᱜᱮᱵᱚᱱ ᱵᱟᱲᱟᱭᱟ᱾ ᱛᱚ ᱟᱨ ᱢᱤᱫᱴᱟᱝ ᱱᱚᱰᱮᱱᱟᱜ ᱠᱷᱟᱥ ᱫᱚ ᱱᱟᱦᱟᱜ ᱦᱩᱭᱩᱜ ᱠᱟᱱᱟ ᱟᱵᱚᱭᱤᱡ ᱥᱤᱝᱜᱟᱨ ᱨᱩᱯᱟᱞᱤ ᱫᱤᱫᱤ ᱛᱟᱹᱠᱤᱱᱟᱜ ᱚᱲᱟᱜ ᱦᱚᱸ ᱱᱟᱦᱟᱜ ᱡᱚᱡᱚᱜᱚᱰᱟ ᱜᱮ᱾ ᱛᱚ ᱱᱚᱣᱟ ᱢᱤᱫᱴᱤᱡ ᱱᱟᱦᱟᱜ ᱟᱹᱰᱤ ᱵᱮᱥ ᱡᱤᱱᱤᱥ ᱱᱟᱦᱟᱜ, ᱡᱟᱦᱟᱸ ᱱᱚᱰᱮᱱᱤᱡ ᱦᱚᱸ ᱥᱤᱝᱜᱟᱨ ᱢᱮᱱᱟᱭᱟ ᱟᱵᱚ ᱱᱚᱛᱮᱱ ᱠᱚᱦᱚᱸ᱾ ᱛᱚᱵᱮ ᱫᱮᱞᱟ ᱵᱚᱱ ᱱᱤᱛᱚᱜ ᱫᱚ ᱡᱚᱡᱚᱜᱚᱰᱟ ᱟᱹᱛᱩ ᱛᱮᱜᱮ ᱵᱚᱱ ᱵᱚᱞᱚᱱᱟ ᱟᱨ ᱴᱚᱞᱟ ᱠᱚᱵᱚᱱ ᱧᱮᱞᱟ᱾ ᱟᱨ ᱱᱚᱣᱟ ᱟᱵᱚ ᱱᱚᱣᱟ ᱯᱟᱹᱪᱷᱞᱟᱹ ᱨᱮᱜᱮ ᱱᱟᱦᱟᱜ ᱴᱚᱞᱟ ᱫᱚ ᱮᱦᱚᱵᱚᱜᱼᱟ᱾ ᱟᱨ ᱱᱩᱭ ᱫᱚᱭ ᱪᱟᱞᱟᱜ ᱠᱟᱱᱟ ᱥᱤᱫᱷᱟᱹ ᱛᱟᱲᱟ, ᱛᱟᱲᱟ ᱠᱷᱚᱱ ᱡᱚᱡᱚᱢ ᱥᱮᱱᱮᱢ ᱪᱟᱞᱟᱜ ᱠᱷᱟᱱ ᱫᱚ ᱡᱷᱚᱨᱟᱰᱤ, ᱟᱨ ᱞᱮᱸᱜᱟ ᱥᱮᱫ ᱠᱷᱟᱱ ᱫᱚ ᱵᱚᱦᱚᱲᱫᱟ᱾ ᱱᱚᱣᱟ ᱢᱤᱫᱴᱤᱡ ᱢᱮᱱ ᱨᱳᱰ ᱠᱟᱱ ᱜᱮᱭᱟ᱾ ᱱᱚᱣᱟ ᱦᱟᱱᱛᱮ ᱠᱷᱚᱱ ᱵᱷᱤᱛᱟᱹᱨᱟᱢᱫᱟ ᱥᱮᱱ ᱠᱷᱚᱱ ᱜᱮ ᱱᱚᱝᱠᱟ ᱛᱮ ᱦᱮᱡ ᱟᱠᱟᱱᱟ ᱱᱟᱦᱟᱜ᱾ ᱚᱱᱟ ᱛᱚᱵᱮ ᱫᱮᱞᱟ ᱵᱚᱱ ᱱᱤᱛᱚᱜ ᱫᱚ ᱡᱚᱡᱚᱜᱚᱰᱟ ᱟᱹᱛᱩ ᱛᱮᱵᱚᱱ ᱵᱚᱞᱚ ᱞᱮᱱ ᱜᱮ᱾ ᱛᱚ ᱱᱤᱛᱚᱜ ᱫᱚ ᱱᱟᱦᱟᱜ ᱟᱵᱚ ᱫᱚ ᱢᱮᱱᱟᱜ ᱵᱚᱱᱟ ᱱᱚᱛᱮ ᱠᱷᱚᱱ ᱫᱚ ᱵᱷᱤᱛᱟᱹᱨᱟᱢᱫᱟ, ᱱᱚᱝᱠᱟ ᱛᱮ ᱛᱟᱨᱟᱲᱟ ᱱᱟᱛᱮ ᱪᱟᱞᱟᱣ ᱮᱱᱟ ᱛᱟᱨᱟᱲᱟ ᱫᱚ ᱱᱚᱛᱮ᱾ ᱟᱨ ᱟᱵᱚ ᱫᱚ ᱱᱤᱛᱚᱜ ᱫᱚ ᱢᱮᱱᱟᱜ ᱵᱚᱱᱟ ᱱᱚᱜᱼᱚ ᱱᱚᱰᱮ ᱥᱮᱜᱟ ᱴᱚᱞᱟ ᱥᱩᱨ ᱨᱮ᱾ ᱟᱨ ᱫᱮᱞᱟ ᱵᱚᱱ ᱥᱮᱜᱟ ᱴᱚᱞᱟ ᱵᱚ ᱵᱚᱞᱚᱱᱟ, ᱤᱱᱟᱹ ᱯᱚᱨᱮ ᱱᱟᱦᱟᱜ ᱱᱚᱛᱮᱧ ᱞᱟᱹᱭ ᱟᱵᱚᱱᱟ ᱱᱚᱣᱟ ᱪᱷᱩᱠᱤ ᱨᱮ᱾ ᱛᱚ ᱱᱚᱜᱼᱚ ᱱᱚᱣᱟ ᱠᱚᱫᱚ ᱱᱟᱦᱟᱜ ᱥᱮᱜᱟ ᱴᱚᱞᱟ ᱠᱟᱱᱟ᱾ ᱠᱚᱢ ᱫᱷᱟᱨᱟ ᱜᱮ ᱱᱚᱛᱮ ᱨᱮᱫᱚ ᱚᱲᱟᱜ ᱢᱮᱱᱟᱜᱼᱟ᱾ ᱱᱚᱜᱼᱚ ᱱᱚᱣᱟ ᱯᱟᱥᱴᱟ ᱨᱮ ᱚᱲᱟᱜ ᱢᱮᱱᱟᱜᱼᱟ ᱟᱨ ᱱᱚᱜᱼᱚ ᱱᱚᱣᱟ ᱯᱟᱥᱴᱟ ᱠᱚᱨᱮ ᱚᱲᱟᱜ ᱢᱮᱱᱟᱜᱼᱟ᱾ ᱱᱚᱣᱟ ᱠᱚᱫᱚ ᱥᱮᱜᱟ ᱴᱚᱞᱟ ᱠᱟᱱᱟ᱾ ᱱᱚᱣᱟ ᱠᱚᱨᱮ ᱚᱲᱟᱜ ᱢᱮᱱᱟᱜᱼᱟ᱾ ᱱᱩᱭ ᱦᱚᱸ ᱢᱮᱱ ᱨᱳᱰ ᱠᱟᱱ ᱜᱮᱭᱟ, ᱩᱱᱤ ᱞᱟᱹᱭ ᱟᱠᱟᱫ ᱵᱚᱱ ᱢᱮᱱ ᱨᱳᱰ ᱠᱟᱱ ᱜᱮᱭᱟ, ᱛᱟᱨᱟᱱᱟ ᱚᱰᱚᱠᱚᱜᱼᱟ ᱱᱩᱭ ᱛᱮ᱾ ᱚᱱᱟ ᱠᱚᱨᱮ ᱚᱲᱟᱜ᱾ ᱛᱟᱨᱯᱚᱨᱮ ᱱᱚᱰᱮ ᱠᱷᱚᱱ ᱞᱮᱸᱜᱟ ᱥᱮᱫ ᱱᱟᱦᱟᱜ ᱟᱹᱛᱩ ᱫᱚ ᱵᱚᱞᱚᱱᱟ᱾ ᱛᱚ ᱱᱚᱛᱮ ᱞᱮᱸᱜᱟ ᱥᱮᱫ᱾ ᱨᱟᱥᱛᱟ ᱠᱚ ᱛᱟᱠᱚ ᱯᱩᱨᱟᱹ ᱪᱤᱠ ᱪᱤᱠ ᱜᱮᱭᱟ, ᱯᱩᱨᱟᱹ ᱪᱮᱨᱦᱟ ᱜᱮᱭᱟ, ᱞᱚᱥᱚᱫ ᱠᱚᱫᱚ ᱵᱟᱹᱱᱩᱜ ᱟᱹᱱᱤᱡ ᱱᱚᱰᱮ ᱫᱚ᱾ ᱟᱨ ᱱᱚᱜᱼᱚᱭ ᱥᱟᱢᱱᱟ ᱨᱮᱜᱮ ᱢᱮᱱᱟᱜᱼᱟ ᱡᱚᱡᱚᱜᱟᱰᱟ ᱨᱮᱱᱟᱜ ᱥᱠᱩᱞ᱾ ᱟᱨ ᱱᱚᱣᱟ ᱴᱚᱞᱟ ᱜᱮ ᱱᱟᱦᱟᱜ ᱠᱚ ᱢᱮᱱᱮᱜᱼᱟ ᱥᱠᱩᱞ ᱠᱷᱚᱱ ᱦᱟᱱᱛᱮ ᱫᱚ ᱥᱠᱩᱞ ᱴᱚᱞᱟ ᱟᱨ ᱵᱟᱝᱠᱷᱟᱱ ᱫᱚ ᱜᱟᱸᱰᱮ ᱴᱚᱞᱟ᱾ ᱟᱨ ᱱᱚᱰᱮ ᱫᱚ ᱱᱟᱦᱟᱜ ᱮᱠ ᱠᱞᱟᱥ ᱠᱷᱚᱱ ᱯᱚᱧᱪᱚᱢ ᱠᱞᱟᱥ ᱫᱷᱟᱹᱨᱤᱡ ᱜᱮ ᱢᱮᱱᱟᱜᱼᱟ ᱱᱚᱰᱮ ᱫᱚ᱾ ᱚᱱᱟ ᱠᱚᱫᱚ ᱱᱟᱦᱟᱜ ᱜᱟᱸᱰᱮ ᱴᱚᱞᱟ ᱟᱨ ᱵᱟᱝ ᱥᱠᱩᱞ ᱴᱚᱞᱟ᱾ ᱛᱚ ᱱᱚᱰᱮ ᱪᱟᱵᱟᱭᱮᱱᱟ ᱜᱟᱸᱰᱮ ᱴᱚᱞᱟ ᱟᱨ ᱵᱟᱝ ᱥᱠᱩᱞ ᱴᱚᱞᱟ᱾ ᱛᱚ ᱤᱱᱟᱹ ᱯᱚᱨᱮ ᱱᱟᱦᱟᱜ ᱠᱤᱪᱷᱤ ᱱᱚᱰᱮ ᱜᱮᱯ ᱧᱟᱢᱚᱜᱼᱟ᱾ ᱜᱮᱯ ᱯᱚᱨᱮ ᱫᱚ ᱦᱟᱱᱛᱮ ᱫᱚ ᱱᱟᱦᱟᱜ ᱢᱟᱨᱟᱝ ᱴᱚᱞᱟ᱾ ᱛᱚ ᱱᱚᱛᱮ ᱱᱟᱦᱟᱜ ᱢᱮᱱᱟᱜᱼᱟ ᱠᱤᱪᱷᱤ, ᱟᱨ ᱱᱚᱛᱮ ᱢᱟᱨᱟᱝ ᱴᱚᱞᱟ, ᱤᱱᱟᱹ ᱴᱚᱞᱟ ᱠᱟᱱ ᱜᱮᱭᱟ᱾ ᱛᱚ ᱟᱵᱚ ᱫᱚ ᱱᱚᱜᱼᱚ ᱱᱚᱛᱮ ᱠᱷᱚᱱ ᱵᱚᱱ ᱦᱤᱡᱩᱜᱼᱟ ᱱᱤᱛᱚᱜ ᱫᱚ, ᱢᱟᱨᱟᱝ ᱴᱚᱞᱟ ᱠᱷᱚᱱ᱾ ᱱᱚᱰᱮ ᱜᱮ ᱢᱩᱪᱟᱹᱫ᱾ ᱛᱚ ᱱᱮᱜ ᱛᱮᱜᱮ ᱱᱟᱦᱟᱜ ᱵᱟᱠᱚ ᱰᱷᱟᱹᱞᱟᱹᱭ ᱟᱠᱟᱜᱼᱟ, ᱱᱟᱥᱮ ᱫᱷᱤᱨᱤ ᱠᱚ ᱢᱮᱱᱟᱜ ᱧᱚᱜᱼᱟ᱾ ᱱᱚᱜᱼᱚ ᱱᱟ ᱠᱚᱨᱮ, ᱱᱚᱣᱟ ᱫᱚ ᱱᱟᱦᱟᱜ ᱢᱟᱨᱟᱝ ᱴᱚᱞᱟ ᱠᱟᱱᱟ᱾ ᱪᱟᱵᱟ᱾ ᱱᱮᱜᱼᱮ ᱱᱚᱰᱮ ᱫᱷᱟᱹᱨᱤᱡ ᱛᱟᱦᱮᱸ ᱞᱮᱱᱟ᱾ ᱛᱚ ᱱᱚᱛᱮ ᱡᱟᱦᱟᱸ ᱯᱟᱥᱴᱟ ᱵᱚ ᱦᱮᱡ ᱞᱮᱱᱟ, ᱚᱱᱟ ᱯᱟᱥᱴᱟ ᱠᱷᱚᱱ ᱜᱮᱵᱚᱱ ᱨᱩᱣᱟᱹᱲ ᱠᱟᱱᱟ, ᱢᱟᱱᱮ ᱞᱟᱛᱟᱨ ᱥᱮᱫ ᱱᱟᱦᱟᱜ, ᱢᱟᱨᱟᱝ ᱴᱚᱞᱟ ᱞᱟᱛᱟᱨ ᱥᱮᱫ, ᱡᱟᱦᱟᱸ ᱱᱟᱦᱟᱜ ᱟᱠᱷᱲᱟ ᱢᱮᱱᱟᱜᱼᱟ᱾ ᱟᱨ ᱱᱤᱛᱚᱜ ᱫᱚ ᱚᱱᱟ ᱟᱠᱷᱲᱟ ᱥᱮᱫ ᱵᱚᱱ ᱪᱟᱞᱟᱜ ᱠᱟᱱᱟ᱾ ᱟᱠᱷᱲᱟ ᱟᱨ ᱢᱟᱹᱡᱷᱤ ᱵᱟᱵᱟᱣᱟᱜ ᱚᱲᱟᱜ ᱚᱱᱟ ᱥᱩᱨ ᱥᱩᱨ ᱜᱮ ᱱᱟᱦᱟᱜ ᱢᱮᱱᱟᱜᱼᱟ᱾ ᱛᱚ ᱚᱱᱛᱮ ᱵᱚᱱ ᱪᱟᱞᱟᱜ ᱠᱟᱱᱟ, ᱚᱱᱟ ᱯᱟᱥᱴᱟ᱾ ᱱᱚᱛᱮ ᱠᱚᱢᱟ ᱵᱚᱱ ᱧᱮᱞ ᱠᱮᱜᱼᱟ, ᱱᱚᱜᱼᱚ ᱱᱚᱝᱠᱟ ᱨᱟᱥᱛᱟ ᱱᱚᱰᱮᱱᱟᱜ ᱠᱟᱹᱡ ᱱᱟᱥᱮᱱᱟᱜ ᱱᱟᱦᱟᱜ ᱰᱷᱟᱹᱞᱟᱹᱭ ᱵᱟᱠᱚ ᱰᱷᱟᱹᱞᱟᱹᱭ ᱟᱠᱟᱫ ᱠᱚᱣᱟ ᱱᱚᱰᱮ᱾ ᱱᱚᱣᱟ ᱠᱚᱫᱚ ᱯᱩᱨᱟᱹ ᱢᱟᱨᱟᱝ ᱴᱚᱞᱟ ᱠᱟᱱᱟ᱾ ᱟᱨ ᱱᱚᱰᱮ ᱦᱟᱸᱜ ᱵᱟᱠᱚ ᱰᱷᱟᱹᱞᱟᱹᱭ ᱧᱚᱜ ᱟᱠᱟᱫ ᱠᱚᱣᱟ ᱱᱚᱰᱮ᱾ ᱛᱚ, ᱱᱚᱜᱼᱚ ᱱᱟ ᱫᱚ ᱱᱟᱜ ᱫᱟᱹᱭ ᱨᱩᱯᱟᱹᱞᱤ ᱫᱟᱹᱭ ᱛᱟᱹᱠᱤᱱᱟᱜ ᱚᱲᱟᱜ ᱠᱟᱱᱟ ᱱᱚᱣᱟ ᱫᱚ᱾ ᱧᱮᱞ ᱱᱟᱦᱟᱜ ᱵᱚᱱ ᱱᱚᱛᱮ ᱠᱷᱚᱱ ᱨᱩᱣᱟᱹᱲ ᱦᱤᱡᱩᱜ ᱤᱧ ᱞᱟᱹᱭ ᱟᱵᱚᱱᱟ ᱵᱮᱥ ᱞᱮᱠᱟ᱾ ᱟᱨᱦᱚᱸ ᱱᱚᱛᱮ ᱚᱲᱟᱜ ᱵᱟᱹᱠᱤ ᱟᱠᱟᱱ ᱜᱮᱭᱟ᱾ ᱱᱚᱣᱟ ᱠᱚᱨᱮ ᱚᱲᱟᱜ ᱢᱮᱱᱟᱜᱼᱟ, ᱢᱟᱨᱟᱝ ᱴᱚᱞᱟ᱾ ᱛᱚ ᱱᱚᱛᱮ ᱫᱚ ᱱᱟᱦᱟᱜ ᱰᱷᱟᱹᱞᱟᱹᱭ ᱵᱟᱭ ᱥᱮᱴᱮᱨ ᱟᱠᱟᱱᱟ ᱱᱚᱛᱮ ᱫᱷᱟᱹᱨᱤᱡ ᱫᱚ᱾ ᱱᱮ ᱱᱚᱰᱮ ᱱᱟᱦᱟᱜ ᱚᱲᱟᱜ ᱢᱮᱱᱟᱜᱼᱟ, ᱢᱟᱨᱟᱝ ᱴᱚᱞᱟ ᱨᱮᱱᱟᱝ ᱜᱮ᱾ ᱟᱨ ᱱᱤᱛᱚᱜ ᱫᱚ ᱱᱟᱦᱟᱜ ᱟᱠᱷᱲᱟ ᱟᱨ ᱢᱟᱹᱡᱷᱤ ᱵᱟᱵᱟᱣᱟᱜ ᱚᱲᱟᱜ ᱵᱚᱱ ᱧᱮᱞ ᱛᱚᱨᱟᱭᱟ᱾ ᱟᱨ ᱱᱤᱛᱚᱜ ᱫᱚ ᱱᱚᱛᱮ ᱢᱟᱨᱟᱝ ᱴᱚᱞᱟ ᱞᱟᱛᱟᱨ ᱥᱮᱫ ᱠᱷᱚᱱ ᱦᱚᱸᱵᱚ ᱨᱩᱣᱟᱹᱲ ᱠᱟᱱᱟ᱾ ᱟᱨ ᱱᱚᱜᱼᱚ ᱱᱚᱣᱟ ᱞᱮᱸᱜᱟ ᱯᱟᱥᱴᱟ ᱨᱮᱫᱚ ᱨᱩᱯᱟᱹᱞᱤ ᱫᱟᱹᱭ ᱛᱟᱠᱚᱣᱟᱜ ᱚᱲᱟᱜ ᱠᱟᱱᱟ, ᱡᱟᱦᱟᱱᱟᱜ ᱟᱵᱚᱭᱤᱡ ᱡᱚᱡᱚᱜᱚᱰᱟ ᱨᱤᱱᱤᱡ ᱥᱤᱝᱜᱟᱨ ᱱᱟᱦᱟᱜ ᱱᱚᱜᱼᱚ ᱱᱚᱣᱟ ᱞᱮᱸᱜᱟ ᱯᱟᱥᱴᱟ ᱨᱮ᱾ ᱛᱚ ᱚᱱᱟ ᱫᱚ ᱱᱟᱦᱟᱜ ᱨᱩᱯᱟᱹᱞᱤ ᱫᱟᱹᱭ ᱛᱟᱠᱚᱣᱟᱜ ᱚᱲᱟᱜ ᱠᱟᱱᱟ᱾ ᱱᱚᱜᱼᱚᱭ ᱛᱟᱨᱟ ᱧᱮᱞ ᱠᱮᱜᱼᱟ ᱵᱚᱱ᱾ ᱟᱨ ᱫᱮᱞᱟ ᱱᱤᱛᱚᱜ ᱫᱚ ᱪᱮᱛᱟᱱ ᱵᱚᱱ ᱪᱟᱞᱟᱣ ᱞᱮᱱ ᱜᱮ᱾ ᱱᱟᱥᱮᱱᱟᱜ ᱱᱚᱣᱟ ᱠᱚᱨᱮ ᱨᱟᱥᱛᱟ ᱠᱟᱹᱡ ᱵᱟᱭ ᱵᱮᱥᱟ, ᱟᱨ ᱱᱚᱜᱼᱚᱭ ᱱᱟᱦᱟᱜ ᱫᱟᱜ ᱠᱚᱫᱚ ᱠᱚ ᱚᱱᱮ ᱠᱚ ᱵᱮᱵᱚᱥᱛᱷᱟ ᱟᱠᱟᱫ ᱜᱮᱭᱟ ᱯᱟᱭᱤᱯ ᱨᱮᱱᱟᱝ ᱫᱚ, ᱟᱨ ᱥᱳᱞᱟᱨ ᱫᱟᱜ ᱫᱚ ᱢᱮᱱᱟᱜ ᱜᱮᱭᱟ, ᱠᱷᱟᱹᱞᱤ ᱱᱚᱣᱟ ᱴᱟᱝᱠᱤ ᱫᱟᱜ ᱜᱮ ᱱᱟᱦᱟᱜ ᱵᱟᱠᱚ ᱵᱮᱵᱚᱥᱛᱷᱟ ᱟᱠᱟᱫ ᱠᱚᱣᱟ᱾ ᱱᱚᱣᱟ ᱫᱚ ᱱᱟᱦᱟᱜ ᱡᱚᱡᱚᱜᱚᱰᱟ ᱨᱮᱱᱟᱝ ᱟᱠᱷᱲᱟ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱚᱱᱟ ᱜᱟᱹᱰᱤ ᱧᱮᱞᱚᱜ ᱠᱟᱱ, ᱚᱱᱟ ᱥᱩᱨ ᱨᱮᱜᱮ ᱱᱟᱦᱟᱜ ᱢᱟᱹᱡᱷᱤ ᱵᱟᱵᱟᱣᱟᱜ ᱚᱲᱟᱜ ᱫᱚ ᱢᱮᱱᱟᱜᱼᱟ᱾ ᱛᱚ ᱱᱤᱛᱚᱜ ᱫᱚ ᱫᱮᱞᱟ ᱢᱟᱹᱡᱷᱤ ᱵᱟᱵᱟᱣᱟᱜ ᱚᱲᱟᱜ ᱢᱤᱫ ᱫᱷᱟᱣ ᱵᱚᱱ ᱧᱮᱞ ᱞᱮᱜᱮ᱾ ᱱᱤᱛᱚᱜ ᱫᱚ ᱢᱟᱹᱡᱷᱤ ᱵᱟᱵᱟᱣᱟᱜ ᱚᱲᱟᱜ ᱵᱚᱱ ᱧᱮᱞ ᱛᱚᱨᱟᱭᱟ᱾ ᱟᱨ ᱤᱱᱟᱹ ᱯᱚᱨᱮ ᱱᱟᱦᱟᱜ ᱱᱚᱜᱼᱚ ᱱᱟ ᱡᱚᱡᱚᱢ ᱯᱟᱥᱴᱟ ᱥᱮᱫ ᱛᱮ ᱚᱱᱛᱮ ᱵᱚᱱ ᱪᱟᱞᱟᱜᱼᱟ ᱪᱟᱹᱰᱨᱤ ᱥᱮᱫ᱾ ᱱᱚᱜᱼᱚᱭ ᱛᱟᱨᱟ ᱢᱟᱹᱡᱷᱤ ᱵᱟᱵᱟᱣᱟᱜ ᱚᱲᱟᱜ, ᱡᱚᱡᱚᱜᱚᱰᱟ ᱢᱟᱹᱡᱷᱤ ᱵᱟᱵᱟᱣᱟᱜ ᱚᱲᱟᱜ ᱫᱚ᱾ ᱱᱚᱣᱟ ᱡᱚᱡᱚᱢ ᱯᱟᱥᱴᱟ ᱨᱮᱵᱚᱱ ᱧᱮᱞ ᱠᱮᱜᱼᱟ ᱢᱟᱹᱡᱷᱤ ᱵᱟᱵᱟᱣᱟᱜ ᱚᱲᱟᱜ, ᱟᱨ ᱦᱟᱱᱛᱮ ᱞᱟᱛᱟᱨ ᱥᱮᱫ ᱠᱷᱚᱱ ᱦᱚᱸᱵᱚᱱ ᱫᱟᱬᱟ ᱟᱹᱜᱩ ᱠᱮᱜᱼᱟ᱾ ᱱᱤᱛᱚᱜ ᱫᱚ ᱱᱟᱦᱟᱜ ᱞᱮᱸᱜᱟ ᱯᱟᱥᱴᱟ ᱵᱚᱱ ᱪᱟᱞᱟᱜ ᱠᱟᱱᱟ, ᱡᱟᱦᱟᱸ ᱠᱤ ᱪᱟᱹᱰᱨᱤ ᱥᱮᱫ ᱱᱟᱦᱟᱜ ᱯᱟᱲᱟᱜᱼᱟ ᱱᱚᱣᱟ ᱫᱚ᱾ ᱱᱚᱣᱟ ᱯᱟᱥᱴᱟ ᱫᱚ ᱱᱟᱦᱟᱜ ᱪᱟᱹᱰᱨᱤ ᱞᱟᱭᱤᱱ ᱠᱟᱱᱟ᱾ ᱱᱚᱣᱟ ᱥᱤᱫᱷᱟᱹ ᱜᱮ ᱪᱟᱞᱟᱜᱼᱟ ᱪᱟᱹᱰᱨᱤ ᱩᱛᱟᱹᱨ, ᱱᱚᱝᱠᱟᱛᱮ ᱥᱤᱫᱷᱟᱹ ᱜᱮᱭᱟ᱾ ᱟᱨ ᱨᱟᱥᱛᱟ ᱠᱚᱢᱟ ᱱᱚᱜᱼᱚᱭ ᱞᱟᱹᱭ ᱟᱵᱚᱱ ᱠᱟᱱᱟ ᱯᱩᱨᱟᱹ ᱪᱟᱠᱟᱪᱚᱠ ᱜᱮᱭᱟ᱾ ᱟᱨ ᱱᱚᱰᱮᱱᱟᱜ ᱢᱤᱫᱴᱟᱝ ᱡᱤᱱᱤᱥ ᱱᱟᱦᱟᱜ ᱤᱧ ᱞᱟᱹᱭ ᱟᱵᱚᱱ ᱠᱟᱱᱟ᱾ ᱛᱚᱵᱮ ᱚᱱᱮ ᱚᱱᱠᱟ ᱵᱚᱱ ᱫᱟᱬᱟ ᱠᱮᱜᱼᱟ ᱡᱚᱡᱚᱜᱚᱰᱟ ᱟᱹᱛᱩ᱾ ᱟᱨ ᱱᱚᱰᱮᱱᱟᱜ ᱫᱚ ᱱᱟᱦᱟᱜ ᱮᱱᱮ ᱤᱱᱟᱹᱜᱮ ᱯᱨᱚᱵᱞᱮᱢ ᱫᱚ ᱢᱮᱱᱟᱜᱼᱟ, ᱢᱤᱫᱴᱮᱡ ᱡᱤᱱᱤᱥ ᱜᱮ ᱱᱟᱦᱟᱜ, ᱡᱟᱦᱟᱸ ᱠᱤ ᱟᱹᱛᱩ ᱱᱟᱦᱟᱜ ᱵᱟᱭ ᱨᱮᱵᱷᱮᱱᱤᱭᱩ ᱠᱟᱱᱟ᱾ ᱛᱟᱨᱟᱱᱟ ᱡᱚᱡᱚᱜᱚᱲᱟ ᱠᱚ ᱚᱞᱮᱜᱼᱟ, ᱤᱱᱟᱹᱜᱮ ᱱᱟᱜ᱾ ᱟᱨ ᱯᱚᱧᱪᱟᱭᱮᱛ ᱢᱟᱧ ᱞᱟᱹᱭᱟᱫ ᱵᱚᱱᱟ ᱜᱤᱫᱤᱜᱷᱟᱹᱴᱤ, ᱱᱚᱰᱮᱱᱟᱜ ᱯᱚᱧᱪᱟᱭᱮᱛ ᱫᱚ᱾ ᱨᱩᱯᱟᱞᱤ ᱫᱤᱫᱤ ᱛᱟᱹᱠᱤᱱᱟᱜ ᱚᱲᱟᱜ ᱦᱚᱸᱵᱚᱱ ᱧᱮᱞ ᱠᱮᱜᱼᱟ᱾ ᱛᱚ ᱱᱚᱰᱮᱱᱤᱡ ᱠᱟᱱ ᱜᱮᱭᱟ ᱱᱟᱜ ᱠᱤᱱ ᱨᱩᱯᱟᱞᱤ ᱫᱤᱫᱤ ᱛᱟᱹᱠᱤᱱ ᱫᱚ᱾ ᱟᱨ ᱢᱚᱴᱟᱢᱩᱴᱤ ᱡᱚᱛᱚᱣᱟᱜ ᱜᱮ ᱱᱟᱜ ᱴᱷᱤᱠ ᱵᱟᱲᱟ ᱜᱮᱭᱟ᱾ ᱟᱠᱷᱲᱟ ᱦᱚᱸᱵᱚᱱ ᱧᱮᱞ ᱠᱮᱜᱼᱟ, ᱢᱟᱹᱡᱷᱤ ᱵᱟᱵᱟ ᱚᱲᱟᱜ ᱦᱚᱸᱵᱚᱱ ᱧᱮᱞ ᱠᱮᱜᱼᱟ᱾ ᱟᱨ ᱫᱟᱜ ᱨᱮᱱᱟᱜ ᱥᱩᱵᱤᱫᱷᱟ ᱫᱚ ᱱᱟᱜ ᱚᱱᱮ ᱯᱟᱭᱤᱯ ᱫᱚᱠᱚ ᱵᱟᱹᱭᱥᱟᱹᱣ ᱠᱟᱜᱼᱟ, ᱠᱷᱟᱹᱞᱤ ᱫᱟᱜ ᱛᱮᱫ ᱱᱟᱜ ᱵᱟᱠᱚ ᱟᱲᱟᱜ ᱟᱠᱟᱫ ᱠᱚᱣᱟ, ᱴᱟᱝᱠᱤ ᱠᱚ ᱱᱟᱜ ᱵᱟᱭ ᱵᱟᱹᱭᱥᱟᱹᱣ ᱠᱟᱱᱟ᱾ ᱛᱚ ᱴᱟᱝᱠᱤ ᱫᱚ ᱱᱟᱜ ᱚᱠᱟ ᱨᱮᱠᱚ ᱵᱟᱹᱭᱥᱟᱹᱣᱟ ᱚᱱᱟ ᱢᱟ ᱵᱟᱵᱚᱱ ᱵᱟᱰᱟᱭ ᱟᱠᱟᱫᱼᱟ᱾ ᱟᱨ ᱱᱚᱜᱼᱚ ᱱᱟ ᱯᱟᱹᱪᱷᱞᱟᱹ ᱜᱮ ᱱᱟᱜ ᱱᱚᱛᱮ ᱠᱷᱚᱱ ᱱᱚᱣᱟ, ᱱᱤᱛᱚᱜ ᱫᱚ ᱱᱟᱜ ᱱᱚᱛᱮ ᱫᱚ ᱪᱟᱹᱰᱨᱤ ᱥᱮᱱ ᱵᱚᱱ ᱪᱟᱞᱟᱜ ᱠᱟᱱᱟ᱾ ᱟᱨ ᱱᱚᱣᱟ ᱯᱟᱹᱪᱷᱞᱟᱹ ᱨᱮ ᱡᱟᱦᱟᱸ ᱚᱲᱟᱜ ᱠᱚ ᱧᱮᱞᱚᱜ ᱠᱟᱱᱟ, ᱚᱱᱟ ᱫᱚ ᱱᱟᱜ ᱡᱚᱡᱚᱜᱚᱲᱟ ᱨᱮᱱᱟᱜ ᱚᱲᱟᱜ ᱠᱟᱱ ᱜᱮᱭᱟ᱾ ᱛᱚ ᱱᱚᱜᱼᱚ ᱱᱚᱝᱠᱟ ᱛᱟᱦᱮᱸ ᱞᱮᱱᱟ ᱡᱚᱡᱚᱜᱚᱲᱟ ᱟᱹᱛᱩ ᱨᱮᱱᱟᱝ᱾ ᱟᱨ ᱱᱤᱛᱚᱜ ᱫᱚ ᱫᱮᱞᱟ ᱵᱚᱱ ᱪᱟᱹᱰᱨᱤ ᱟᱹᱛᱩ ᱛᱮ, ᱚᱸᱰᱮ ᱢᱤᱫ ᱫᱷᱟᱣ ᱵᱚᱱ ᱧᱮᱞᱟ ᱪᱮᱫ ᱞᱮᱠᱟ ᱟᱹᱛᱩ ᱴᱚᱞᱟ ᱠᱚ ᱢᱮᱱᱟᱜᱼᱟ, ᱪᱮᱫ ᱠᱚ ᱚᱥᱩᱵᱤᱫᱷᱟ ᱥᱩᱵᱤᱫᱷᱟ ᱢᱮᱱᱟᱜᱼᱟ᱾ ᱟᱨ ᱤᱱᱟᱹ ᱯᱚᱨᱮ ᱫᱚ ᱱᱟᱜ ᱵᱚᱱ ᱵᱞᱚᱜ ᱵᱚᱱ ᱪᱟᱵᱟᱭᱟ᱾ ᱛᱚ ᱫᱮᱞᱟ ᱵᱚᱱ ᱪᱟᱹᱰᱨᱤ ᱟᱹᱛᱩ ᱛᱮ᱾ ᱱᱚᱜᱼᱚ ᱱᱟ ᱡᱟᱭᱜᱟ ᱨᱮ ᱱᱤᱛᱚᱜ ᱫᱚ ᱢᱮᱱᱟᱜ ᱵᱚᱱᱟ᱾ ᱟᱨ ᱱᱚᱝᱠᱟ ᱛᱮᱵᱚ ᱪᱟᱞᱟᱜᱼᱟ ᱥᱤᱫᱷᱟᱹ ᱪᱟᱹᱰᱨᱤ ᱟᱹᱛᱩ᱾ ᱱᱚᱰᱮ ᱠᱷᱚᱱ ᱱᱟᱜ ᱟᱹᱛᱩ ᱫᱚ ᱮᱦᱚᱵ ᱮᱱᱟ᱾ ᱟᱨ ᱱᱚᱣᱟ ᱴᱚᱞᱟ ᱢᱟ ᱱᱟᱜ ᱚᱱᱠᱟ ᱢᱟ ᱧᱩᱛᱩᱢ ᱢᱟ ᱵᱟᱵᱚᱱ ᱵᱟᱰᱟᱭᱟ᱾ ᱛᱚ ᱥᱠᱩᱞ ᱢᱮᱱᱟᱜᱼᱟ, ᱥᱠᱩᱞ ᱴᱚᱞᱟ ᱢᱤᱫᱴᱟᱜ ᱫᱚ ᱱᱟᱜ ᱵᱚᱱ ᱵᱟᱰᱟᱭᱟ, ᱡᱟᱦᱟᱸ ᱱᱚᱜᱼᱚ ᱱᱟ ᱪᱟᱞᱟᱣᱮᱱᱟ ᱱᱚᱣᱟ ᱴᱚᱞᱟ, ᱱᱚᱣᱟ ᱴᱚᱞᱟ ᱦᱟᱸᱜ ᱵᱚᱱ ᱵᱟᱰᱟᱭᱟᱵᱚᱱ, ᱞᱟᱲᱠᱟ ᱴᱚᱞᱟ ᱠᱚ ᱢᱮᱱᱟ᱾ ᱟᱨ ᱱᱩᱭ ᱴᱚᱞᱟ ᱜᱮ ᱱᱟᱜ ᱵᱟᱵᱚᱱ ᱵᱟᱰᱟᱭ ᱟᱠᱟᱫᱼᱟ᱾ ᱛᱚ ᱯᱟᱞᱮ ᱫᱚ ᱥᱠᱩᱞ ᱴᱚᱞᱟ ᱜᱮᱠᱚ ᱢᱮᱱᱟ᱾ ᱟᱨ ᱫᱮᱞᱟ ᱵᱚᱱ ᱛᱚᱵᱮ ᱱᱤᱛᱚᱜ ᱪᱟᱹᱰᱨᱤ ᱟᱹᱛᱩ ᱵᱚᱱ ᱥᱮᱴᱮᱨ ᱞᱮᱱ ᱜᱮ᱾ ᱡᱚᱡᱚᱜᱚᱲᱟ ᱥᱮᱫ ᱠᱷᱚᱱ ᱵᱚᱱ ᱪᱟᱞᱟᱜ ᱠᱟᱱᱟ᱾ ᱟᱨ ᱱᱚᱰᱮ ᱠᱷᱚᱱ ᱫᱚ ᱱᱟᱜ ᱱᱚᱝᱠᱟ ᱛᱮ ᱡᱩᱫᱤ ᱵᱚ ᱪᱟᱞᱟᱜᱼᱟ ᱫᱚᱞᱥᱚᱨᱟ, 3.5 ᱠᱤᱞᱳᱢᱤᱴᱟᱨ ᱦᱩᱭᱩᱜ ᱠᱟᱱᱟ᱾ ᱪᱟᱹᱰᱨᱤ ᱟᱹᱛᱩ ᱵᱚᱱ ᱵᱚᱞᱚᱭᱮᱱᱟ ᱱᱤᱛᱚᱜ ᱫᱚ᱾ ᱟᱨ ᱱᱚᱜᱼᱚ ᱱᱚᱣᱟ ᱠᱚᱨᱮ ᱚᱲᱟᱜ ᱢᱮᱱᱟᱜᱼᱟ᱾ ᱛᱚ ᱯᱟᱞᱮ ᱫᱚ ᱠᱚ ᱢᱮᱱᱟ ᱱᱚᱣᱟ ᱠᱚᱫᱚ ᱱᱟᱜ ᱥᱠᱩᱞ ᱴᱚᱞᱟ᱾ ᱪᱮᱠᱟᱛᱮ ᱱᱚᱣᱟ ᱥᱟᱭᱤᱰ ᱨᱮᱜᱮ ᱱᱟᱜ ᱥᱠᱩᱞ ᱢᱮᱱᱟᱜᱼᱟ ᱛᱚ, ᱢᱟᱲᱟᱝ ᱫᱷᱟᱨᱟ ᱥᱮᱫ ᱨᱮ᱾ ᱚᱱᱟ ᱠᱷᱟᱹᱛᱤᱨ ᱛᱮᱜᱮ ᱱᱟᱜ ᱯᱟᱞᱮᱫ ᱥᱠᱩᱞ ᱴᱚᱞᱟ ᱠᱚ ᱢᱮᱱᱮᱜᱼᱟ᱾ ᱱᱚᱣᱟ ᱠᱚᱨᱮ ᱚᱲᱟᱜ ᱢᱮᱱᱟᱜᱼᱟ᱾ ᱟᱨ ᱪᱟᱹᱰᱨᱤ ᱟᱹᱛᱩ ᱨᱮᱱᱟᱜ ᱢᱟᱹᱡᱷᱤ ᱵᱟᱵᱟ ᱚᱲᱟᱜ ᱫᱚ ᱱᱟᱦᱟᱜ ᱱᱚᱜᱼᱚᱭ ᱛᱟᱨᱟ, ᱚᱱᱮ ᱛᱟᱨᱟ ᱧᱮᱞ ᱠᱮᱜᱼᱟ ᱵᱚᱱ᱾ ᱟᱨ ᱟᱠᱷᱲᱟ ᱦᱚᱸ ᱱᱚᱰᱮ ᱜᱮ ᱱᱟᱦᱟᱜ᱾ ᱟᱨ ᱪᱟᱹᱰᱨᱤ ᱟᱹᱛᱩ ᱨᱮᱱᱟᱜ ᱥᱠᱩᱞ ᱫᱚ ᱱᱚᱜᱼᱚᱭ ᱱᱚᱰᱮ, ᱱᱚᱜᱼᱚᱭ ᱛᱟᱨᱟ᱾ ᱟᱨ ᱱᱤᱛᱚᱜ ᱫᱚ ᱱᱟᱦᱟᱜ ᱟᱵᱚ ᱫᱚ ᱱᱚᱰᱮ ᱠᱷᱚᱱ ᱡᱚᱡᱚᱢ ᱥᱮᱱ ᱵᱚᱱ ᱟᱹᱪᱩᱨᱚᱜᱼᱟ᱾ ᱟᱨ ᱱᱚᱛᱮ ᱫᱚ ᱱᱟᱦᱟᱜ ᱛᱟᱭᱱᱚᱢ ᱛᱮᱵᱚᱱ ᱧᱮᱞᱟ᱾ ᱛᱚ ᱱᱚᱛᱮ ᱞᱟᱲᱠᱟ ᱴᱚᱞᱟ ᱢᱟᱲᱟᱝ ᱵᱚᱱ ᱧᱮᱞ ᱞᱮᱜᱮ᱾ ᱱᱚᱣᱟ ᱠᱚᱫᱚ ᱱᱟᱦᱟᱜ ᱞᱟᱲᱠᱟ ᱴᱚᱞᱟ ᱠᱟᱱᱟ᱾ ᱟᱵᱚ ᱱᱟᱦᱟᱜ ᱵᱟᱵᱚᱱ ᱧᱮᱞ ᱟᱠᱟᱫᱼᱟ, ᱛᱚ ᱛᱤᱱᱟᱹᱜ ᱡᱷᱟᱹᱞ ᱨᱮᱱᱟᱜ ᱨᱟᱥᱛᱟ ᱢᱮᱱᱟᱜᱼᱟ᱾ ᱱᱚᱣᱟ ᱠᱚᱫᱚ ᱡᱚᱛᱚ ᱞᱟᱲᱠᱟ ᱴᱚᱞᱟ ᱠᱟᱱᱟ᱾ ᱱᱮᱜᱼᱮ ᱱᱚᱰᱮ ᱫᱷᱟᱹᱨᱤᱡ ᱱᱟᱦᱟᱜ᱾ ᱛᱚ ᱱᱤᱛᱚᱜ ᱫᱚ ᱱᱟᱦᱟᱜ ᱱᱚᱛᱮ ᱞᱟᱲᱠᱟ ᱴᱚᱞᱟ ᱥᱮᱫ ᱠᱷᱚᱱ ᱵᱚᱱ ᱨᱩᱣᱟᱹᱲ ᱠᱟᱱᱟ ᱥᱠᱩᱞ ᱥᱮᱫ᱾ ᱧᱮᱞᱟ ᱥᱠᱩᱞ ᱪᱮᱛᱟᱱ ᱥᱮᱫ ᱱᱟᱦᱟᱜ, ᱡᱟᱦᱟᱸ ᱛᱩᱭᱩ ᱜᱷᱩᱴᱩ ᱥᱮᱫ ᱠᱷᱚᱱ ᱟᱬᱜᱚ ᱟᱠᱟᱱᱟ ᱱᱚᱛᱮ ᱞᱟᱛᱟᱨ ᱥᱮᱫ᱾ ᱛᱚ ᱚᱱᱟ ᱴᱚᱞᱟ ᱢᱟ ᱱᱟᱦᱟᱜ ᱚᱱᱠᱟ ᱢᱟ ᱵᱟᱵᱚᱱ ᱵᱟᱲᱟᱭ ᱟᱠᱟᱫᱼᱟ᱾ ᱛᱚ ᱮᱱᱛᱮ ᱨᱮᱦᱚᱸ ᱵᱚᱱ ᱧᱮᱞ ᱫᱚᱵᱚᱱ ᱧᱮᱞ ᱜᱮᱭᱟ ᱡᱚᱛᱚ ᱴᱚᱞᱟ ᱜᱮ᱾ ᱱᱚᱜᱼᱚᱭ ᱛᱚᱨᱟ ᱥᱠᱩᱞ ᱵᱚᱱ ᱧᱮᱞ ᱠᱮᱜᱼᱟ᱾ ᱪᱟᱹᱰᱨᱤ ᱟᱹᱛᱩ ᱨᱮᱱᱟᱜ ᱡᱟᱦᱮᱨ ᱫᱚ ᱱᱟᱦᱟᱜ ᱱᱚᱜᱼᱚᱭ ᱛᱚᱨᱟ, ᱱᱚᱜᱼᱚᱭ ᱛᱚᱨᱟ ᱪᱟᱹᱰᱨᱤ ᱟᱹᱛᱩ ᱨᱮᱱᱟᱜ ᱡᱟᱦᱮᱨ᱾ ᱟᱨ ᱱᱚᱣᱟ ᱯᱟᱥᱴᱟ ᱨᱮ ᱥᱠᱩᱞ ᱛᱟᱦᱮᱸᱭᱮᱱᱟ᱾ ᱛᱚ ᱫᱮᱞᱟ ᱟᱨᱦᱚᱸ ᱵᱟᱹᱠᱤ ᱟᱠᱟᱱ ᱜᱮᱭᱟ ᱟᱨ ᱢᱤᱫᱴᱟᱝ ᱴᱚᱞᱟ, ᱡᱟᱦᱟᱸ ᱠᱤ ᱱᱩᱭ ᱨᱟᱥᱛᱟ ᱫᱚ ᱱᱟᱦᱟᱜ ᱱᱤᱛᱚᱜ ᱫᱚ ᱱᱩᱭ ᱫᱚ ᱫᱚᱞᱥᱚᱨᱟᱭ ᱯᱟᱨᱚᱢᱚᱜ ᱠᱟᱱᱟ᱾ ᱡᱟᱦᱟᱸ ᱛᱩᱭᱩ ᱜᱷᱩᱴᱩ ᱨᱮ ᱚᱰᱚᱠᱟ, ᱤᱱᱟᱹ ᱯᱚᱨᱮ ᱦᱟᱱᱛᱮ ᱡᱚᱡᱚᱢ ᱥᱮᱱᱮᱢ ᱪᱟᱞᱟᱣ ᱞᱮᱱᱠᱷᱟᱱ ᱫᱚᱞᱥᱚᱨᱟ᱾ ᱛᱚ ᱚᱱᱛᱮ ᱨᱮ ᱱᱟᱦᱟᱜ ᱤᱧ ᱞᱟᱹᱭ ᱟᱵᱚᱱᱟ ᱚᱠᱟ ᱥᱮᱫ ᱫᱚ ᱫᱚᱞᱥᱚᱨᱟ᱾ ᱛᱚ ᱱᱚᱰᱮ ᱛᱩᱭᱩ ᱜᱷᱩᱴᱩ ᱥᱮᱫ ᱠᱷᱚᱱ ᱡᱟᱦᱟᱸ ᱪᱟᱹᱰᱨᱤ ᱟᱹᱛᱩᱢ ᱵᱚᱞᱚᱱᱟ, ᱚᱱᱟ ᱨᱟᱥᱛᱟ ᱦᱚᱸ ᱢᱚᱴᱟᱢᱩᱴᱤ ᱴᱷᱤᱠ ᱵᱟᱲᱟ ᱜᱮᱭᱟ᱾ ᱱᱚᱜᱼᱚᱭ ᱧᱮᱞᱚᱜ ᱠᱟᱱ ᱜᱮᱭᱟ ᱪᱮᱫ ᱞᱮᱠᱟ ᱯᱤᱪ ᱟᱠᱟᱫᱼᱟ ᱠᱚ, ᱯᱩᱨᱟᱹ ᱪᱮᱨᱦᱟ᱾ ᱫᱟᱜ ᱡᱚᱦᱚᱜ ᱠᱚᱫᱚ ᱵᱟᱠᱚ ᱚᱥᱩᱵᱤᱫᱷᱟᱜᱼᱟ ᱱᱚᱰᱮ ᱫᱚ᱾ ᱦᱤᱡᱩᱜ ᱥᱮᱱᱚᱜ ᱠᱚᱨᱮᱱᱟᱜ ᱫᱚ᱾ ᱟᱨ ᱱᱚᱜᱼᱚ ᱱᱚᱛᱮ ᱧᱮᱞ ᱧᱚᱜ ᱢᱟ ᱛᱟᱵᱚᱱ, ᱪᱮᱫ ᱞᱮᱠᱟ ᱧᱮᱞᱚᱜ ᱠᱟᱱᱟ ᱥᱤᱱ, ᱛᱤᱱᱟᱹᱜ ᱡᱷᱟᱠᱟᱥ ᱧᱮᱞᱚᱜ ᱠᱟᱱᱟ ᱥᱤᱱ ᱠᱚ᱾ ᱱᱚᱛᱮ ᱦᱚᱸ ᱱᱟᱜ ᱵᱚᱱ ᱦᱤᱡᱩᱜᱼᱟ, ᱚᱱᱠᱟ ᱥᱚᱢᱚᱭ ᱠᱚᱵᱚᱱ ᱧᱟᱢ ᱠᱷᱟᱱ ᱥᱚᱨᱴ ᱵᱷᱤᱰᱤᱭᱳ ᱠᱚᱨᱟᱣ ᱞᱟᱹᱜᱤᱫ ᱛᱮ᱾ ᱟᱨ ᱱᱚᱜᱼᱚ ᱱᱚᱣᱟ ᱴᱚᱞᱟ ᱫᱚ ᱱᱟᱜ ᱵᱟᱵᱚᱱ ᱵᱟᱰᱟᱭ ᱜᱚᱫ ᱟᱠᱟᱫᱼᱟ, ᱯᱟᱹᱰᱨᱤ ᱟᱹᱛᱩ ᱨᱮᱱᱟᱝ ᱠᱟᱱ ᱜᱮᱭᱟ᱾ ᱱᱚᱣᱟ ᱠᱚᱨᱮ ᱚᱲᱟᱜ ᱢᱮᱱᱟᱜᱼᱟ᱾ ᱱᱚᱣᱟ ᱠᱚ ᱡᱚᱛᱚ ᱪᱟᱹᱰᱨᱤ ᱟᱹᱛᱩ ᱨᱮᱜᱮ ᱠᱚ ᱦᱤᱡᱩᱜ ᱠᱟᱱᱟ ᱱᱩᱠᱩ ᱦᱚᱸ᱾ ᱱᱚᱜᱼᱚ ᱱᱚᱣᱟ ᱠᱚᱨᱮ ᱚᱲᱟᱜ, ᱟᱨ ᱱᱚᱣᱟ ᱯᱟᱥᱴᱟ ᱨᱮᱦᱚᱸ ᱚᱲᱟᱜ ᱢᱮᱱᱟᱜᱼᱟ᱾ ᱛᱚ ᱱᱚᱰᱮ ᱪᱟᱵᱟᱭᱮᱱᱟ ᱪᱟᱹᱰᱨᱤ ᱟᱹᱛᱩ᱾ ᱟᱨ ᱱᱚᱜᱼᱚᱭ ᱡᱮ ᱡᱚᱡᱚᱢ ᱥᱮᱫ ᱪᱟᱞᱟᱣᱮᱱᱟ ᱱᱩᱜᱼᱩ ᱱᱩᱭ ᱨᱟᱥᱛᱟ, ᱱᱩᱭ ᱫᱚ ᱱᱟᱜ ᱥᱤᱫᱷᱟᱹ ᱦᱟᱱᱛᱮ ᱫᱚᱞᱥᱚᱨᱟ ᱥᱮᱫ ᱪᱟᱞᱟᱣᱮᱱᱟ᱾ ᱛᱚ ᱫᱮᱞᱟ ᱵᱚᱱ ᱱᱤᱛᱚᱜ ᱫᱚ᱾ ᱛᱚᱵᱮ ᱚᱱᱮ ᱚᱱᱠᱟ ᱵᱚᱱ ᱫᱟᱬᱟ ᱠᱮᱜᱼᱟ ᱡᱚᱡᱚᱜᱚᱲᱟ ᱟᱹᱛᱩ ᱟᱨ ᱪᱟᱹᱰᱨᱤ ᱟᱹᱛᱩ, ᱵᱟᱨᱭᱟ ᱱᱟᱜ ᱵᱚᱱ ᱫᱟᱬᱟ ᱠᱮᱜᱼᱟ, ᱵᱟᱨᱭᱟ ᱟᱹᱛᱩ ᱵᱚᱱ ᱫᱟᱬᱟ ᱠᱮᱜᱼᱟ᱾ ᱟᱨ ᱡᱚᱡᱚᱜᱚᱰᱟ ᱟᱹᱛᱩ ᱨᱮᱱᱟᱜ ᱯᱚᱧᱪᱟᱭᱮᱛ ᱫᱚ ᱱᱟᱜ ᱦᱩᱭᱩᱜ ᱠᱟᱱᱟ ᱜᱤᱫᱤᱜᱷᱟᱴᱤ, ᱟᱨ ᱪᱟᱹᱰᱨᱤ ᱨᱮᱱᱟᱜ ᱯᱚᱧᱪᱟᱭᱮᱛ ᱫᱚ ᱦᱩᱭᱩᱜ ᱠᱟᱱᱟ, ᱚᱱᱟ ᱫᱚ ᱱᱟᱜ ᱵᱷᱤᱛᱟᱹᱨᱟᱢᱫᱟ᱾ ᱛᱚ ᱱᱚᱣᱟ ᱱᱟᱜ ᱱᱟᱥᱮ ᱵᱚᱱ ᱠᱟᱹᱡ ᱵᱚᱱ ᱠᱚᱱᱯᱷᱤᱭᱩᱡᱚᱱ ᱛᱮ ᱢᱮᱥᱟ ᱧᱚᱜ ᱠᱟᱫᱟ ᱵᱚᱱ᱾ ᱛᱚ ᱮᱱᱛᱮ ᱨᱮᱦᱚᱸ ᱪᱮᱫ ᱦᱚᱸ ᱵᱟᱝ ᱠᱟᱱᱟ, ᱯᱚᱧᱪᱟᱭᱮᱛ ᱤᱧ ᱞᱟᱹᱭ ᱛᱚᱨᱟ ᱟᱵᱚᱱ ᱠᱟᱱᱟ ᱱᱚᱰᱮ ᱱᱟᱜ, ᱵᱟᱠᱷᱟᱱ ᱵᱚ ᱚᱜᱚᱨ ᱵᱚᱜᱚᱲᱚᱜᱼᱟ᱾ ᱪᱟᱹᱰᱨᱤ ᱟᱹᱛᱩ ᱨᱮᱱᱟᱜ ᱯᱚᱧᱪᱟᱭᱮᱛ ᱫᱚ ᱦᱩᱭᱩᱜ ᱠᱟᱱᱟ ᱵᱷᱤᱛᱟᱹᱨᱟᱢᱫᱟ, ᱟᱨ ᱡᱚᱡᱚᱜᱚᱰᱟ ᱟᱹᱛᱩ ᱨᱮᱱᱟᱜ ᱯᱚᱧᱪᱟᱭᱮᱛ ᱫᱚ ᱦᱩᱭᱩᱜ ᱠᱟᱱᱟ ᱜᱤᱫᱤᱜᱷᱟᱴᱤ᱾ ᱛᱚ ᱱᱚᱣᱟ ᱱᱟᱜ ᱵᱟᱲᱟᱭ ᱧᱚᱜ ᱠᱟᱜ ᱢᱟ᱾ ᱟᱨ ᱪᱟᱹᱰᱨᱤ ᱟᱹᱛᱩ ᱨᱮ ᱱᱟᱜ ᱚᱱᱠᱟ ᱫᱚ ᱢᱚᱴᱟᱢᱩᱴᱤ ᱡᱚᱛᱚᱣᱟᱜ ᱜᱮ ᱴᱷᱤᱠ ᱵᱟᱲᱟ ᱜᱮᱭᱟ᱾ ᱛᱚ ᱢᱤᱫ ᱥᱮᱫ ᱱᱟᱜ ᱞᱟᱲᱠᱟ ᱴᱚᱞᱟ ᱥᱮᱫ ᱱᱟᱜ ᱠᱤᱪᱷᱤ ᱨᱟᱥᱛᱟ ᱠᱟᱹᱡ ᱵᱟᱠᱚ ᱰᱷᱟᱹᱞᱟᱹᱭ ᱟᱠᱟᱫ ᱠᱚᱣᱟ, ᱟᱨ ᱵᱟᱹᱠᱤ ᱴᱚᱞᱟ ᱵᱷᱤᱛᱤᱨ ᱫᱚᱠᱚ ᱰᱷᱟᱹᱞᱟᱹᱭ ᱟᱠᱟᱫ ᱠᱚᱜᱮᱭᱟ᱾ ᱠᱷᱟᱹᱞᱤ ᱟᱠᱚ ᱚᱸᱰᱮ ᱥᱠᱩᱞ ᱠᱷᱚᱱ ᱞᱟᱛᱟᱨ ᱯᱟᱥᱴᱟ ᱜᱮ ᱱᱟᱜ ᱱᱟᱥᱮᱱᱟᱜ ᱛᱮᱫ ᱵᱟᱠᱚ ᱰᱷᱟᱹᱞᱟᱹᱭ ᱟᱠᱟᱫ ᱠᱚᱣᱟ᱾ ᱟᱨ ᱛᱚ ᱪᱟᱹᱰᱨᱤ ᱟᱹᱛᱩ ᱨᱮᱱᱟᱜ ᱢᱟᱲᱟᱝ ᱵᱚᱱ ᱵᱟᱲᱟᱭ ᱞᱮᱜᱮ᱾ ᱟᱨ ᱚᱸᱰᱮ ᱪᱟᱹᱰᱨᱤ ᱟᱹᱛᱩ ᱨᱮᱦᱚᱸ ᱵᱚᱱ ᱧᱮᱞ ᱠᱮᱜᱼᱟ, ᱢᱟᱹᱡᱷᱤ ᱵᱟᱵᱟ ᱚᱲᱟᱜ ᱦᱚᱸᱵᱚᱱ ᱧᱮᱞ ᱠᱮᱜᱼᱟ, ᱥᱠᱩᱞ ᱦᱚᱸᱵᱚᱱ ᱧᱮᱞ ᱠᱮᱜᱼᱟ, ᱟᱨ ᱡᱟᱦᱮᱨ ᱦᱚᱸ ᱛᱟᱠᱚ ᱟᱹᱰᱤ ᱱᱟᱯᱟᱭ ᱨᱟᱥᱛᱟ ᱯᱷᱮᱰ ᱨᱮᱜᱮ ᱢᱮᱱᱟᱜᱼᱟ ᱡᱟᱦᱮᱨ ᱦᱚᱸ ᱪᱟᱹᱰᱨᱤ ᱟᱹᱛᱩ ᱨᱮᱱᱟᱜ᱾ ᱛᱚ ᱚᱱᱮ ᱚᱱᱠᱟ ᱵᱚᱱ ᱫᱟᱬᱟ ᱠᱮᱜᱼᱟ ᱪᱟᱹᱰᱨᱤ ᱟᱹᱛᱩ ᱨᱮᱦᱚᱸ᱾ ᱛᱚ ᱱᱚᱰᱮᱱᱟᱜ ᱯᱨᱚᱵᱞᱮᱢ ᱫᱚ ᱦᱩᱭᱩᱜ ᱠᱟᱱᱟ ᱱᱟᱜ ᱤᱱᱟᱹ ᱪᱟᱹᱰᱨᱤ ᱟᱹᱛᱩ ᱨᱮᱱᱟᱜ ᱫᱚ ᱠᱷᱟᱹᱞᱤ ᱯᱟᱭᱤᱯ ᱫᱟᱜ ᱱᱟᱜ, ᱡᱟᱦᱟᱸ ᱯᱟᱭᱤᱯ ᱫᱟᱜ ᱚᱱᱟ ᱵᱟᱠᱚ ᱵᱟᱹᱭᱥᱟᱹᱣ ᱟᱠᱟᱫ ᱠᱚᱣᱟ, ᱟᱨ ᱵᱟᱹᱠᱤ ᱫᱚ ᱡᱚᱛᱚᱣᱟᱜ ᱜᱮ ᱴᱷᱤᱠ ᱴᱷᱟᱠ ᱜᱮᱭᱟ᱾ ᱛᱚ ᱨᱟᱥᱛᱟ ᱱᱟᱜ ᱱᱟᱥᱮᱱᱟᱜ ᱵᱟᱠᱚ ᱵᱮᱱᱟᱣ ᱟᱠᱟᱫ ᱠᱚᱣᱟ ᱤᱱᱟᱹ ᱥᱠᱩᱞ ᱠᱷᱚᱱ ᱞᱟᱲᱠᱟ ᱴᱚᱞᱟ ᱫᱷᱟᱹᱨᱤᱡ ᱛᱮ᱾ ᱟᱨ ᱱᱟᱣᱟ ᱴᱚᱞᱟ ᱫᱚ ᱱᱟᱜ ᱯᱩᱨᱟᱹ ᱪᱷᱚᱠ ᱪᱷᱚᱠ ᱜᱮᱭᱟ, ᱥᱠᱩᱞ ᱴᱚᱞᱟ ᱱᱟᱜ ᱡᱟᱦᱟᱸ, ᱚᱱᱟ ᱫᱚ ᱱᱟᱜ, ᱚᱱᱟ ᱴᱚᱞᱟ ᱫᱚ ᱯᱩᱨᱟᱹ ᱵᱮᱥ ᱜᱮᱭᱟ ᱨᱟᱥᱛᱟ ᱠᱚᱫᱚ᱾ ᱠᱷᱟᱹᱞᱤ ᱚᱱᱮ ᱢᱤᱫᱴᱟᱝ ᱯᱨᱚᱵᱞᱮᱢ ᱜᱮ ᱱᱟᱜ ᱪᱟᱹᱰᱨᱤ ᱟᱹᱛᱩ ᱨᱮᱫᱚ ᱫᱟᱜ ᱛᱮᱫ ᱱᱟᱜ ᱵᱟᱠᱚ ᱵᱟᱹᱭᱥᱟᱹᱣ ᱟᱠᱟᱫ ᱠᱚᱣᱟ, ᱯᱟᱭᱤᱯ ᱫᱟᱜ᱾ ᱟᱨ ᱡᱚᱡᱚᱜᱚᱲᱟ ᱟᱹᱛᱩ ᱨᱮᱱᱟᱜ ᱫᱚ ᱟᱹᱛᱩ ᱵᱟᱭ ᱨᱮᱵᱷᱮᱱᱤᱭᱩ ᱠᱟᱱᱟ, ᱡᱟᱦᱟᱸ ᱠᱚ ᱚᱞᱮᱜᱼᱟ ᱠᱤ ᱛᱟᱨᱟᱱᱟ ᱡᱚᱡᱚᱜᱚᱲᱟ ᱠᱚ ᱚᱞᱮᱜᱼᱟ᱾ ᱟᱨ ᱵᱟᱹᱠᱤ ᱫᱚ ᱱᱟᱦᱟᱜ, ᱦᱳᱭ, ᱚᱸᱰᱮ ᱫᱚ ᱱᱟᱦᱟᱜ ᱵᱟᱨᱭᱟ ᱫᱟᱜ ᱨᱮᱱᱟᱝ ᱥᱩᱵᱤᱫᱷᱟ ᱱᱟᱦᱟᱜ ᱱᱟᱥᱮ ᱯᱟᱭᱤᱯ ᱠᱚᱫᱚ ᱠᱚ ᱵᱟᱹᱭᱥᱟᱹᱣ ᱟᱠᱟᱫ ᱠᱚᱣᱟ, ᱢᱟᱱᱮ ᱴᱟᱝᱠᱤ ᱵᱟᱭ ᱵᱟᱹᱭᱥᱟᱹᱣ ᱟᱠᱟᱱᱟ, ᱯᱟᱭᱤᱯ ᱠᱚᱫᱚ ᱠᱚ ᱵᱤᱪᱷᱟᱹᱣ ᱟᱠᱟᱫᱼᱟ᱾ ᱛᱚ ᱱᱤᱭᱟᱹ ᱜᱮ ᱱᱟᱦᱟᱜ ᱡᱚᱡᱚᱜᱚᱲᱟ ᱨᱮᱱᱟᱝ ᱯᱨᱚᱵᱞᱮᱢ ᱫᱚ, ᱨᱮᱵᱷᱮᱱᱤᱭᱩ ᱟᱨ ᱯᱟᱭᱤᱯ ᱫᱟᱜ ᱱᱟᱦᱟᱜ ᱵᱟᱠᱚ ᱵᱟᱹᱭᱥᱟᱹᱣ ᱟᱠᱟᱫ ᱠᱚᱣᱟ ᱱᱤᱭᱟᱹ᱾ ᱟᱨ ᱪᱟᱹᱰᱨᱤ ᱟᱹᱛᱩ ᱨᱮᱱᱟᱜ ᱫᱚ ᱠᱷᱟᱹᱞᱤ ᱯᱟᱭᱤᱯ ᱫᱟᱜ ᱱᱟᱦᱟᱜ, ᱯᱟᱭᱤᱯ ᱫᱟᱜ ᱵᱟᱹᱠᱤ ᱟᱠᱟᱱᱟ ᱛᱟᱠᱚ ᱩᱱᱠᱩ ᱫᱚ᱾ ᱯᱟᱭᱤᱯ ᱠᱚ ᱵᱤᱪᱷᱟᱹᱣ ᱟᱠᱟᱫ ᱠᱚᱣᱟ, ᱴᱟᱝᱠᱤ ᱯᱟᱞᱮ ᱟᱹᱣᱨᱤ ᱠᱚ ᱵᱮᱱᱟᱣ ᱠᱚᱣᱟ ᱚᱸᱰᱮ ᱦᱚᱸ᱾ ᱛᱚ ᱱᱚᱜᱼᱚ ᱱᱚᱝᱠᱟ ᱵᱚᱱ ᱫᱟᱬᱟ ᱠᱮᱜᱼᱟ ᱵᱟᱨᱭᱟ ᱟᱹᱛᱩ, ᱪᱟᱹᱰᱨᱤ ᱟᱨ ᱡᱚᱡᱚᱜᱚᱲᱟ᱾ ᱛᱚᱵᱮ ᱛᱮᱦᱮᱧᱟᱜ ᱢᱚᱴᱳ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱛᱚᱵᱮ ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱫᱤᱞ ᱥᱮ ᱥᱟᱹᱜᱩᱱ ᱡᱚᱦᱟᱨ᱾ ᱟᱨᱦᱚᱸ ᱚᱱᱠᱟ ᱜᱮ ᱱᱟᱣᱟ ᱟᱹᱛᱩ, ᱱᱟᱣᱟ ᱦᱚᱲ ᱥᱟᱞᱟᱜ ᱵᱚᱱ ᱧᱟᱯᱟᱢᱟ, ᱱᱟᱣᱟ ᱡᱟᱭᱜᱟ ᱵᱚᱱ ᱧᱮᱞᱟ, ᱟᱨ ᱩᱱ ᱡᱚᱦᱚᱜ ᱱᱟᱦᱟᱜ ᱚᱱᱠᱟ ᱜᱤᱧ ᱞᱟᱹᱭ ᱟᱵᱚᱱᱟ᱾ ᱛᱚᱵᱮ ᱛᱮᱦᱮᱧᱟᱜ ᱢᱚᱴᱳ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱤᱧ ᱯᱟᱥᱴᱟ ᱥᱮᱫ ᱠᱷᱚᱱ ᱫᱤᱞ ᱥᱮ ᱥᱟᱹᱜᱩᱱ ᱡᱚᱦᱟᱨ, ᱵᱟᱭ ᱵᱟᱭ, ᱟᱨ ᱞᱟᱭᱤᱠ, ᱠᱚᱢᱮᱱᱴ, ᱥᱮᱭᱟᱨ ᱟᱞᱚ ᱵᱚᱱ ᱦᱤᱲᱤᱧ ᱢᱟ᱾ ᱢᱟ ᱛᱚᱵᱮ᱾